ᱮᱱᱟᱱᱤᱡ ᱠᱟᱱ ᱜᱮᱭᱟᱭ᱾ ᱟᱭᱢᱟ ᱦᱟᱹᱠᱩ, ᱟᱭᱢᱟ ᱦᱟᱹᱠᱩ, ᱟᱭᱢᱟ ᱦᱟᱹᱠᱩ᱾ ᱟᱭᱢᱟ ᱦᱟᱹᱠᱩ, ᱟᱭᱢᱟ ᱦᱟᱹᱠᱩ᱾ ᱢᱩᱛᱮ, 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 ᱢᱩᱛᱮ᱾ ᱡᱚᱦᱟᱨ ᱜᱮ ᱥᱟᱱᱟᱢ ᱜᱟᱛᱮ ᱠᱚ, ᱟᱯᱮ ᱧᱮᱞ ᱠᱟᱱ ᱥᱚᱨᱮᱱ ᱵᱞᱚᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱯᱮᱭᱟ᱾ ᱟᱨ ᱚᱠᱚᱭ ᱠᱚ ᱡᱩᱫᱤ ᱯᱷᱮᱥᱵᱩᱠ ᱯᱮ ᱧᱮᱞᱮᱫ ᱠᱟᱱ ᱠᱷᱟᱡ, ᱥᱚᱨᱮᱱ ᱤᱯᱤᱞ ᱚᱱᱟ ᱯᱮᱡᱽ ᱯᱷᱚᱞᱳᱭ ᱛᱟᱵᱚᱱ ᱯᱮ, ᱴᱷᱤᱠ ᱜᱮᱭᱟ᱾ ᱟᱨ ᱟᱞᱮ ᱥᱮᱫ ᱫᱚ ᱟᱹᱰᱤ ᱠᱟᱡᱟᱠ ᱨᱟᱵᱟᱝ ᱠᱟᱱᱟ᱾ ᱟᱯᱮ ᱥᱮᱫ ᱫᱚ ᱪᱮᱫ ᱞᱮᱠᱟ ᱟᱹᱭᱠᱟᱹᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱚᱱᱛᱮ ᱚᱵᱟ ᱠᱷᱩᱱᱴᱟᱹᱣ ᱦᱮᱡ ᱞᱮᱱᱟ, ᱠᱩᱞᱦᱤ ᱠᱷᱩᱱᱴᱟᱹᱣ ᱠᱮᱫᱟ, ᱵᱟᱭ ᱟᱹᱜᱩ ᱦᱚᱴᱚ ᱠᱟᱜ ᱠᱚᱣᱟ᱾ ᱟᱨ ᱤᱧ ᱥᱟᱶᱛᱮ ᱯᱮ ᱧᱮᱞᱮᱫ ᱠᱚᱣᱟ ᱱᱩᱠᱩ ᱟᱞᱮ ᱨᱮᱱ ᱯᱚᱸᱫᱟ ᱠᱚ᱾ ᱟᱨ ᱟᱞᱮ ᱞᱮ ᱪᱟᱞᱟᱜ ᱠᱟᱱᱟ ᱪᱩᱴᱭᱟᱹ ᱞᱟ᱾ ᱟᱨ ᱪᱩᱴᱭᱟᱹ ᱛᱤᱱᱟᱹᱜ ᱞᱮ ᱧᱟᱢᱮᱫ ᱠᱚᱣᱟ ᱦᱟᱸᱜ᱾ ᱟᱨ ᱠᱮᱭᱟ ᱵᱚᱞᱮ ᱦᱟᱸᱜ, ᱟᱨ ᱞᱮ ᱪᱟᱹᱴᱱᱤ ᱡᱚᱢ ᱠᱚᱣᱟ ᱦᱟᱸᱜ, ᱥᱮ ᱰᱷᱮᱨ ᱧᱚᱜ ᱞᱮ ᱧᱟᱢ ᱞᱮᱠᱚ ᱠᱷᱟᱡ ᱞᱮ ᱵᱷᱟᱡᱟ ᱠᱚᱣᱟ, ᱥᱮ ᱪᱮᱫ ᱪᱚᱝ ᱦᱟᱸᱜ᱾ ᱞᱮ ᱵᱚᱞᱮ ᱦᱟᱱᱛᱮ ᱫᱚ ᱵᱟᱹᱧ ᱞᱟᱹᱭ ᱫᱟᱲᱮᱭᱟᱜ, ᱯᱟᱥ ᱨᱮᱱᱟᱜ ᱫᱚ ᱦᱟᱱᱛᱮ ᱧᱮᱞᱚᱜ ᱠᱟᱱᱟ ᱦᱟᱸᱜ᱾ ᱟᱨ ᱟᱞᱮ ᱪᱩᱴᱭᱟᱹ ᱞᱮ ᱞᱟ ᱠᱚᱣᱟ, ᱟᱨ ᱫᱮᱞᱟ ᱯᱮ ᱩᱫᱩᱜ ᱯᱮ ᱪᱮᱫ ᱞᱮᱠᱟ, ᱪᱮᱫ ᱞᱮᱠᱟ ᱵᱟᱝ, ᱛᱤᱱᱟᱹᱜ ᱜᱟᱱ ᱞᱮ ᱤᱭᱟᱹᱭᱮᱫ ᱠᱚᱣᱟ ᱦᱟᱸᱜ᱾ ᱤᱧᱟᱹᱜ ᱵᱷᱤᱰᱤᱭᱳ ᱨᱮ ᱯᱩᱨᱟᱹ ᱛᱟᱦᱮᱸ ᱞᱟᱹᱜᱤᱫ ᱠᱩᱨᱩᱢᱩᱴᱩ ᱯᱮ, ᱴᱷᱤᱠ ᱜᱮᱭᱟ? ᱥᱤᱧ ᱜᱮᱞᱮ ᱧᱟᱢ ᱠᱟᱫᱟᱭ, ᱩᱱᱤ ᱞᱟᱭ ᱫᱟᱭ᱾ ᱮᱭ, ᱥᱟᱵ ᱠᱚᱣᱟ ᱵᱚᱱ, ᱦᱳᱭ᱾ ᱮᱭ, ᱦᱟᱱᱮ ᱛᱮ ᱵᱷᱩᱜᱟᱹᱜ ᱪᱟᱞᱟᱣ ᱠᱟᱱ᱾ ᱯᱞᱟᱥᱴᱤᱠ ᱯᱮ ᱛᱷᱩ ᱠᱮᱫᱟ, ᱚᱱᱟᱛᱮ ᱯᱟᱥᱮ ᱪᱟᱵᱟᱭᱮᱱᱟ, ᱵᱟᱠᱚ ᱧᱟᱢ ᱞᱮᱱᱟ᱾ ᱥᱮᱵᱟᱥᱴᱤᱭᱟᱱ, ᱟᱢ ᱯᱮ ᱫᱚᱢ ᱛᱷᱩ ᱠᱮᱫ ᱛᱮ ᱵᱟᱠᱚ ᱧᱟᱢ ᱞᱮᱱᱟ᱾ ᱫᱩᱠ ᱨᱮᱱᱟᱜ ᱠᱷᱚᱵᱚᱨ ᱫᱚ ᱱᱤᱭᱟᱹ ᱜᱮ, ᱟᱞᱮ ᱪᱩᱴᱭᱟᱹ ᱜᱮᱞᱮ ᱠᱟᱱᱟ, ᱵᱟᱞᱮ ᱧᱟᱢ ᱮᱫᱟ, ᱩᱱᱤ ᱫᱚ ᱪᱮᱫ ᱜᱮᱞᱮ ᱠᱟᱱᱟ? ᱪᱩᱴᱭᱟᱹ ᱜᱮᱞᱮ ᱠᱟᱱᱟ, ᱦᱮᱸ᱾ ᱟᱹᱰᱤ ᱜᱷᱟᱹᱲᱤᱡ ᱛᱟᱭᱚᱢ ᱢᱤᱫᱴᱮᱡ ᱪᱩᱴᱭᱟᱹ ᱜᱮᱞᱮ ᱧᱟᱢ ᱠᱮᱫᱟ, ᱟᱵᱟᱨ ᱪᱟᱞᱟᱣ ᱞᱟᱜᱟᱭᱟ᱾ ᱚᱸᱰᱮ ᱵᱷᱩᱜᱟᱹᱜ ᱤᱧ ᱧᱟᱢ ᱠᱮᱫᱟ, ᱵᱤᱞᱟᱹᱛ ᱯᱮ ᱪᱟᱞᱟᱣ ᱠᱟᱱᱟ, ᱚᱸᱰᱮ ᱞᱮ ᱜᱮᱨᱮᱱᱴᱤ ᱢᱮᱱᱟᱭᱟ᱾ ᱟᱨ ᱪᱩᱴᱭᱟᱹ ᱞᱮ ᱜᱚᱡ ᱠᱚᱣᱟ, ᱴᱷᱤᱠ ᱜᱮᱭᱟ᱾ ᱤᱭᱟᱹ ᱵᱷᱩᱜᱟᱹᱜ ᱛᱚ, ᱦᱟᱱᱮ᱾ ᱦᱟᱱᱮ ᱪᱩᱴᱭᱟᱹ᱾ ᱮᱭ, ᱮᱭ, ᱪᱩᱴᱭᱟᱹ᱾ ᱪᱩᱴᱭᱟᱹ, ᱪᱩᱴᱭᱟᱹ, ᱪᱩᱴᱭᱟᱹ᱾ ᱮᱭ, ᱮᱭ, ᱚᱸᱰᱮ ᱛᱩᱠᱟᱹ᱾ ᱦᱟᱱᱮ, ᱦᱟᱱᱮ, ᱦᱟᱱᱮ᱾ ᱮᱭ, ᱛᱩᱠᱟᱹ ᱢᱮᱱᱟᱜ ᱠᱷᱟᱱ, ᱛᱩᱠᱟᱹ, ᱛᱩᱠᱟᱹ, ᱛᱩᱠᱟᱹ᱾ ᱩᱱᱤ ᱥᱟᱵᱮ ᱢᱮ, ᱞᱟᱹᱴᱩ ᱜᱮᱭᱟᱭ, ᱞᱟᱹᱴᱩ ᱜᱮᱭᱟᱭ᱾ ᱮᱭ, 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 ᱮᱭ᱾ ᱥᱟᱵᱮ ᱢᱮ, ᱞᱟᱹᱴᱩ ᱜᱮᱭᱟᱭ᱾ ᱦᱟᱯᱮ, ᱦᱟᱯᱮ, ᱦᱟᱯᱮ᱾ ᱪᱩᱴᱭᱟᱹ ᱞᱮ ᱧᱮᱞᱮᱫ ᱠᱚᱣᱟ, ᱟᱫᱚ ᱚᱠᱟ ᱥᱮᱫ ᱫᱟᱹᱲ ᱠᱟᱫᱟ ᱠᱚ, ᱥᱠᱤᱯ ᱠᱟᱫᱟ ᱠᱚ ᱦᱟᱸᱜ᱾ ᱡᱟ᱾ ᱮ, ᱫᱟᱹᱲ ᱠᱮᱫᱟ ᱠᱚ, ᱮ᱾ ᱚᱱᱠᱟ᱾ ᱯᱷᱳᱴᱳ ᱜᱮ ᱵᱟᱵᱚᱱ ᱧᱮᱞ ᱮᱫᱟ ᱵᱚᱞᱮ ᱟᱵᱚ᱾ ᱞᱚᱥ ᱯᱚᱠᱟ ᱥᱮᱱ ᱮᱱ ᱛᱟᱭᱟ᱾ ᱛᱤᱞᱤ᱾ ᱟᱫᱚᱭᱟ ᱯᱷᱳᱴᱳ ᱜᱮ ᱵᱟᱭ ᱧᱮᱞ ᱠᱟᱛᱮ, ᱟᱫᱚ ᱵᱚᱞᱮ ᱪᱟᱞᱟᱣ ᱠᱟᱱᱟᱭ ᱦᱟᱱᱛᱮ᱾ ᱩᱱᱤ, ᱩᱱᱤ᱾ ᱩᱱᱤ᱾ ᱮᱱᱟᱱᱤᱡ ᱠᱟᱱ ᱜᱮᱭᱟᱭ᱾ ᱟᱭᱢᱟ ᱠᱚ, ᱟᱭᱢᱟ ᱠᱚ, ᱟᱭᱢᱟ ᱠᱚ᱾ ᱟᱭᱢᱟ ᱠᱚ, ᱟᱭᱢᱟ ᱠᱚ᱾ ᱢᱩᱛᱮ, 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 ᱢᱩᱛᱮ᱾ ᱵᱟ, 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 ᱵᱟ᱾ ᱵᱟ, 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 ᱵᱟ᱾ ᱳᱭ, ᱫᱟᱹᱲ ᱫᱟ, ᱫᱟᱹᱲ ᱫᱟ᱾ ᱣᱟ, ᱣᱟ, ᱩᱱᱠᱤᱱ ᱵᱟᱨᱭᱟ ᱧᱟᱢ ᱠᱮᱫ ᱠᱤᱱᱟᱞᱮ᱾ ᱟᱨᱚ ᱦᱮᱱᱟᱜ ᱠᱚᱣᱟ ᱵᱚᱞᱮ᱾ ᱟᱨᱚ ᱦᱮᱱᱟᱜ ᱠᱚᱣᱟ ᱵᱚᱞᱮ ᱱᱚᱰᱮ᱾ ᱮ, ᱜᱮ, ᱜᱮ᱾ ᱮ, ᱟᱨ ᱚᱠᱟ ᱥᱮᱫ ᱪᱚ ᱢᱮᱱᱟᱜ ᱠᱚᱣᱟ? ᱵᱮᱜᱽ ᱢᱮ, ᱥᱴᱚᱯ ᱢᱮ, ᱥᱴᱚᱯ ᱢᱮ᱾ ᱦᱮᱸ? ᱥᱴᱚᱯ ᱢᱮ᱾ ᱥᱚᱥᱴᱤ ᱧᱟᱢ ᱠᱚᱣᱟ ᱵᱚᱱ ᱥᱮ ᱵᱟᱝ? ᱦᱮᱸ? ᱧᱟᱢ ᱠᱚ ᱜᱮᱭᱟ ᱵᱚᱱ ᱛᱤᱦᱤᱧ ᱫᱚ᱾ ᱦᱟᱱᱮ ᱜᱮᱞᱮ ᱤᱫᱤ ᱠᱟᱫᱟᱭ᱾ ᱛᱚᱵᱩ ᱧᱟᱢ ᱠᱚᱣᱟ ᱛᱚᱵᱮ᱾ ᱢᱟ, ᱚᱯᱷ ᱢᱮ᱾ ᱟᱫᱚ ᱛᱩᱠᱟᱹ ᱞᱮ ᱧᱟᱢ ᱠᱮᱫᱟ ᱞᱮ᱾ ᱛᱩᱠᱟᱹ, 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 ᱛᱩᱠᱟᱹ᱾ ᱳᱭ, ᱚᱠᱚᱭ ᱛᱷᱩᱭᱟᱭ? ᱥᱮᱵᱟᱥᱴᱤᱱ, ᱚ, ᱚᱵᱷᱤᱥᱮᱠ᱾ ᱤᱧ ᱛᱷᱩᱭ ᱞᱟᱦᱟ, ᱤᱧ ᱦᱮᱸ, ᱢᱟ ᱟᱢ᱾ ᱛᱷᱩ, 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 ᱛᱷᱩ᱾ ᱮᱠᱟᱭ ᱪᱩᱴᱤᱭᱟᱹ ᱠᱚ ᱧᱟᱢ ᱠᱚᱢᱟ᱾ ᱛᱷᱩ, ᱛᱷᱩ᱾ ᱠᱩᱥᱤ ᱵᱷᱩᱜ ᱫᱚ᱾ ᱦᱟᱱᱛᱮ᱾ ᱦᱟᱱᱛᱮ᱾ ᱢᱟ, ᱥᱴᱚᱯ ᱢᱮ᱾ ᱩᱠᱩᱨ ᱠᱚ ᱛᱤᱱᱟᱹᱜ ᱚᱯᱮ, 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 ᱚᱯᱮ᱾ ᱦᱮᱸ? ᱚᱯᱮ ᱫᱟᱢ᱾ ᱚ, ᱵᱤᱨ ᱫᱚᱢ, ᱵᱤᱨ ᱫᱚᱢ, ᱵᱤᱨ ᱫᱚᱢ᱾ ᱚ, ᱚᱸᱰᱮ, ᱚᱸᱰᱮ ᱦᱤᱡᱩᱜ ᱢᱮ, ᱚᱸᱰᱮ ᱦᱤᱡᱩᱜ ᱢᱮ᱾ ᱚᱸᱰᱮ ᱦᱤᱡᱩᱜ ᱢᱮ, ᱚᱸᱰᱮ ᱢᱮᱱᱟᱭ ᱠᱟᱫᱮᱭᱟ᱾ ᱧᱮᱞ ᱠᱚ ᱞᱮᱜᱮ᱾ ᱤᱧ ᱫᱚ ᱵᱚᱛᱚᱨ ᱞᱮᱱᱟ, ᱤᱧ ᱫᱚ ᱫᱟᱞ ᱞᱮᱭᱟ ᱥᱮ᱾ ᱧᱮᱞ, ᱧᱮᱞ, ᱧᱮᱞ᱾ ᱤᱧ ᱦᱚᱸ ᱧᱮᱞ ᱦᱚᱪᱚᱧ ᱢᱮ᱾ ᱟᱹᱰᱤ ᱱᱟᱯᱟᱭ᱾ ᱩᱱᱤ ᱢᱤᱫᱴᱮᱡ ᱥᱚᱥᱴᱤᱱ᱾ ᱦᱳᱭ ᱢᱮ᱾ ᱟᱢ ᱥᱮ ᱤᱧ᱾ ᱮ, ᱵᱟᱹᱱᱩᱜ ᱠᱚᱣᱟ, ᱪᱟᱵᱟᱭᱮᱱ ᱠᱚ᱾ ᱱᱚᱛᱮ ᱫᱮᱠᱷᱟᱣ ᱢᱮ᱾ ᱢᱟ, ᱚᱯᱷ ᱢᱮ᱾ ᱦᱳᱭ, ᱟᱞᱮ ᱪᱩᱴᱤᱭᱟᱹ ᱞᱮ ᱧᱟᱢ ᱠᱮᱫ ᱠᱚᱣᱟ ᱚᱸᱰᱮ, ᱱᱚᱰᱮ ᱛᱤᱱᱟᱹᱜ ᱵᱚᱱ ᱥᱟᱵ ᱠᱮᱫ ᱠᱚᱣᱟ? ᱯᱮᱭᱟ᱾ ᱤᱧ ᱜᱤᱧ ᱥᱟᱵ ᱠᱮᱫ ᱠᱚᱣᱟ ᱯᱮᱭᱟ᱾ ᱦᱮᱸ᱾ ᱟᱨ ᱩᱱᱠᱩ ᱯᱮᱭᱟ ᱵᱟᱝ ᱫᱚ ᱯᱩᱱᱭᱟ ᱞᱮ ᱥᱟᱵ ᱠᱮᱫ ᱠᱚᱣᱟ ᱚᱸᱰᱮ᱾ ᱟᱨ ᱪᱮᱫ ᱪᱚ ᱥᱟᱵ ᱠᱮᱫ ᱠᱚᱣᱟ᱾ ᱟᱨ ᱦᱟᱸᱰᱮ ᱯᱚᱠᱮᱴ ᱨᱮ ᱟᱨ ᱢᱤᱫᱴᱮᱡ ᱢᱮᱱᱟᱭ ᱠᱮᱫᱮᱭᱟ᱾ ᱦᱮᱸ᱾ ᱟᱨ ᱩᱱᱠᱩ ᱚᱸᱰᱮ ᱟᱨ ᱢᱤᱫᱴᱮᱡ ᱩᱱᱤ ᱫᱚᱭ ᱫᱟᱹᱲ ᱦᱚᱪᱚ ᱠᱮᱫᱮᱭᱟ᱾ ᱥᱮᱵᱟᱥᱴᱤᱱ ᱦᱚᱸ ᱚᱸᱰᱮ ᱦᱟᱱᱮ ᱛᱮᱨᱮ ᱫᱟᱹᱲ ᱦᱚᱪᱚ ᱠᱮᱫᱮᱭᱟ᱾ ᱟᱨ ᱱᱚᱜᱼᱚᱭ ᱟᱨ ᱠᱭᱟ ᱵᱚᱞᱮᱜᱟ? ᱫᱮᱱ 10 ᱴᱟᱠᱟ ᱮᱢᱟ ᱞᱮᱯᱮ ᱟᱨ ᱟᱞᱮ ᱦᱟᱺᱰᱤ ᱞᱮ ᱧᱩᱭᱟ ᱫᱷᱤᱱᱟᱹᱱ ᱦᱟᱸᱜ᱾ ᱪᱟᱠᱷᱱᱟ᱾ ᱩᱱᱠᱩ ᱫᱚ ᱪᱟᱠᱷᱱᱟ᱾ ᱟᱨ ᱤᱧ ᱢᱮᱱ ᱠᱮᱫᱟ ᱱᱚᱰᱮ ᱪᱩᱴᱤ ᱠᱚ ᱧᱟᱢᱚᱜ ᱠᱷᱟᱡ ᱫᱚᱠᱚ ᱧᱟᱢᱚᱜᱼᱟ᱾ ᱟᱯᱮ ᱢᱟ ᱚᱠᱟ ᱞᱮᱠᱟ ᱚᱠᱟ ᱠᱚᱨᱮ ᱯᱮ ᱞᱟᱭ ᱫᱟ ᱟᱹᱣᱲᱤ ᱜᱮ᱾ ᱥᱮᱵᱟᱥᱴᱤᱱ ᱜᱮ ᱟᱹᱣᱲᱤ ᱜᱮ ᱞᱟᱭ ᱫᱟᱭ᱾ ᱟᱹᱣᱲᱤ ᱜᱮ᱾ ᱤᱧᱟᱹᱜ ᱯᱮ ᱴᱷᱮᱱ ᱞᱟ ᱠᱮᱫ ᱪᱤᱞᱤ ᱦᱚᱸ ᱵᱟᱢ ᱧᱟᱢ ᱞᱮᱫ ᱠᱚ᱾ ᱤᱧ ᱵᱟᱨ ᱴᱷᱮᱱ ᱞᱟ ᱠᱮᱫᱟ ᱟᱨ ᱵᱟᱨ ᱴᱷᱮᱱ ᱜᱮ ᱪᱩᱴᱤ ᱵᱟᱹᱧ ᱧᱟᱢ ᱠᱮᱫ ᱠᱚᱣᱟ᱾ ᱵᱟᱝ, ᱵᱟᱝ ᱵᱤᱭᱟ᱾ ᱟᱨ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱨᱮ ᱞᱟᱹᱭ ᱛᱟᱵᱚᱱ ᱯᱮ᱾ ᱡᱟᱭ ᱦᱤᱱᱫ᱾